ᱟᱹᱰᱤ ᱨᱟᱹᱥᱠᱟᱹ ᱨᱮᱱᱟᱜ ᱠᱟᱛᱷᱟ ᱡᱮ 171 ᱡᱟᱱᱟᱢ ᱢᱟᱦᱟ ᱠᱟᱱᱟ ᱢᱟᱹᱡᱷᱤ ᱨᱟᱢᱫᱟᱥ ᱴᱩᱰᱩ ᱛᱟᱹᱠᱤᱱᱟᱜ, ᱡᱟᱦᱟᱸᱭ ᱡᱮ ᱠᱷᱮᱨᱣᱟᱞ ᱵᱚᱝᱥᱚ ᱫᱷᱚᱨᱚᱢ ᱯᱩᱛᱷᱤ ᱠᱤᱱ ᱚᱞ ᱟᱠᱟᱫᱟ᱾ ᱠᱷᱮᱨᱣᱟᱞ ᱵᱚᱝᱥᱚ ᱫᱷᱚᱨᱚᱢ ᱯᱩᱛᱷᱤ ᱢᱮᱱ ᱞᱮᱠᱷᱟᱱ ᱟᱵᱚᱣᱟᱜ ᱫᱷᱚᱨᱚᱢ ᱪᱮᱫ ᱠᱟᱱᱟ? ᱟᱵᱚᱣᱟᱜ ᱫᱷᱚᱨᱚᱢ ᱪᱮᱫ ᱠᱟᱱᱟ? ᱡᱟᱦᱟᱸᱭ ᱫᱚᱵᱚᱱ ᱢᱮᱱᱟ ᱥᱟᱨᱱᱟ ᱫᱷᱚᱨᱚᱢ, ᱚᱠᱚᱭ ᱫᱚᱵᱚᱱ ᱢᱮᱱᱟ ᱥᱟᱹᱨᱤ ᱫᱷᱚᱨᱚᱢ, ᱚᱠᱚᱭ ᱫᱚᱵᱚᱱ ᱢᱮᱱᱟ ᱥᱟᱫᱟ ᱫᱷᱚᱨᱚᱢ᱾ ᱟᱫᱚ ᱵᱷᱤᱱᱟᱹ ᱵᱷᱤᱱᱟᱹ ᱫᱷᱚᱨᱚᱢ ᱡᱩᱫᱤ ᱵᱚᱱ ᱢᱟᱱᱟᱣᱟ, ᱮᱱᱠᱷᱟᱱ ᱵᱷᱤᱱᱟᱹ ᱵᱷᱤᱱᱟᱹ ᱟᱵᱚᱣᱟᱜ ᱡᱟᱦᱟᱸ ᱛᱤᱱᱟᱹᱜ ᱵᱚᱸᱜᱟ ᱵᱩᱨᱩ ᱨᱮᱱᱟᱜ, ᱚᱱᱟ ᱦᱚᱸ ᱵᱷᱤᱱᱟᱹᱜᱼᱟ᱾ ᱮᱱᱠᱷᱟᱱ ᱫᱚ ᱟᱵᱚᱣᱟᱜ ᱯᱮᱦᱪᱟᱱ ᱚᱠᱟᱭᱮᱱᱟ? ᱡᱩᱫᱤ ᱫᱷᱚᱨᱚᱢ ᱦᱚᱸ ᱛᱟᱵᱚᱱ ᱵᱷᱤᱱᱟᱹ ᱜᱮᱭᱟ, ᱨᱚᱲ ᱦᱚᱸ ᱯᱚᱱᱚᱛ ᱵᱷᱮᱜᱟᱨ ᱞᱮᱱ ᱦᱟᱥᱟ, ᱟᱵᱚᱣᱟᱜ ᱱᱚᱣᱟ ᱫᱤᱥᱚᱢ ᱨᱚᱯᱷᱟᱭ ᱞᱟᱹᱜᱤᱫ ᱡᱤᱣᱤ ᱠᱚ ᱟᱞᱟᱭ ᱠᱮᱜᱼᱟ᱾ ᱱᱤᱛᱚᱜ ᱟᱵᱚ ᱵᱚᱱ ᱨᱮᱡ ᱦᱚᱪᱚᱜ ᱠᱟᱱᱟ, ᱟᱹᱭᱫᱟᱹᱨᱤ ᱵᱚᱱ ᱨᱮᱡ ᱦᱚᱪᱚᱜ ᱠᱟᱱᱟ᱾ ᱟᱵᱚᱣᱟᱜ ᱥᱚᱝᱵᱤᱫᱷᱟᱱ ᱨᱮ ᱥᱟᱱᱛᱷᱟᱞᱤ ᱵᱷᱟᱥᱟ 2003 ᱨᱮ ᱟᱴᱷᱣᱤ ᱚᱱᱩᱥᱩᱪᱤ ᱨᱮ ᱥᱟᱢᱤᱞ ᱮᱱᱟ 2003 ᱨᱮ᱾ ᱢᱮᱱᱠᱷᱟᱱ ᱱᱤᱛᱚᱜ ᱫᱷᱟᱹᱵᱤᱡ ᱦᱚᱸ ᱟᱵᱚᱣᱟᱜ ᱥᱟᱱᱛᱷᱟᱞᱤ ᱡᱷᱟᱲᱠᱷᱚᱸᱰ ᱯᱚᱱᱚᱛ ᱟᱞᱟᱜᱽ ᱠᱟᱛᱮ ᱨᱮᱦᱚᱸ ᱛᱤᱱᱟᱹᱜ ᱡᱷᱟᱹᱞ ᱫᱟᱹᱲ ᱠᱟᱜᱼᱟ, ᱚᱱᱟ ᱡᱚᱛᱚ ᱦᱚᱲ ᱵᱚᱱ ᱵᱟᱲᱟᱭᱟ᱾ ᱢᱮᱱᱠᱷᱟᱱ ᱟᱭᱥᱣᱟ ᱨᱮᱱ ᱡᱟᱦᱟᱸ ᱛᱤᱱᱟᱹᱜ ᱜᱮ ᱟᱵᱚᱨᱮᱱ ᱜᱚᱢᱠᱮ ᱠᱚ ᱢᱮᱱᱟᱜ ᱠᱚᱣᱟ, ᱡᱟᱦᱟᱸᱭ ᱠᱚ ᱱᱤᱡᱮᱨᱟᱜ ᱛᱟᱨᱮᱱ ᱨᱮ ᱜᱚᱜ ᱠᱟᱛᱮ ᱟᱵᱚᱣᱟᱜ ᱥᱟᱱᱛᱟᱲ ᱯᱟᱹᱨᱥᱤ, ᱟᱵᱚᱣᱟᱜ ᱚᱞᱪᱤᱠᱤ ᱢᱟᱲᱟᱝ ᱥᱮᱫ ᱠᱚ ᱞᱟᱦᱟᱭᱮᱜᱼᱟ, ᱩᱱᱠᱩ ᱟᱹᱰᱤ ᱟᱹᱰᱤ ᱞᱤᱧ ᱥᱟᱨᱦᱟᱣ ᱠᱚᱣᱟ ᱡᱮ ᱱᱤᱛᱚᱜ ᱦᱚᱸ ᱟᱵᱚᱨᱮᱱ ᱱᱚᱝᱠᱟᱱ ᱦᱚᱲ ᱢᱮᱱᱟᱜ ᱠᱚᱣᱟ, ᱡᱟᱦᱟᱸᱭ ᱠᱚ ᱯᱟᱹᱨᱥᱤ ᱫᱚᱨᱚᱫᱤᱭᱟᱹ ᱢᱮᱱᱟᱜ ᱠᱚᱣᱟ, ᱡᱟᱦᱟᱸᱭ ᱠᱚ ᱚᱞᱪᱤᱠᱤ ᱫᱚᱨᱚᱫᱤᱭᱟᱹ ᱢᱮᱱᱟᱜ ᱠᱚᱣᱟ᱾ ᱟᱵᱚᱨᱮᱱ ᱯᱚᱱᱰᱤᱛ ᱨᱚᱜᱷᱩᱱᱟᱛᱷ ᱢᱩᱨᱢᱩ ᱡᱟᱦᱟᱸᱭ ᱚᱞ ᱟᱠᱟᱫ ᱵᱚᱱᱟ ᱚᱞᱪᱤᱠᱤ, ᱡᱟᱵ ᱛᱟᱠ ᱱᱚᱣᱟ ᱟᱵᱚ ᱵᱷᱟᱥᱟ ᱥᱟᱞᱟᱜ ᱵᱟᱭ ᱢᱤᱫᱚᱜᱼᱟ, ᱟᱹᱵᱤᱱ ᱡᱩᱫᱤ ᱥᱟᱱᱛᱟᱲᱤ ᱛᱮ ᱦᱤᱱᱫᱤ ᱛᱮᱵᱤᱱ ᱚᱞᱟ, ᱫᱮᱵᱽᱱᱟᱜᱚᱨᱤ ᱛᱮᱵᱤᱱ ᱚᱞᱟ, ᱤᱝᱞᱤᱥ ᱛᱮᱵᱤᱱ ᱚᱞᱟ, ᱢᱮᱱᱠᱷᱟᱱ ᱱᱚᱣᱟ ᱨᱮᱱᱟᱜ ᱡᱟᱦᱟᱸ ᱩᱪᱪᱟᱨᱚᱱ ᱠᱚ ᱢᱮᱛᱟᱜᱟᱜᱼᱟ, ᱚᱱᱟ ᱫᱚ ᱵᱤᱱᱟᱹ ᱚᱞᱪᱤᱠᱤ ᱛᱮᱫᱚ ᱥᱟᱱᱛᱟᱲ ᱨᱮᱱᱟᱜ ᱩᱪᱪᱟᱨᱚᱱ ᱫᱚ ᱦᱩᱭ ᱜᱮ ᱵᱟᱭ ᱫᱟᱲᱮᱭᱟᱜᱼᱟ᱾ ᱚᱱᱟᱛᱮ ᱡᱟᱦᱟᱸ ᱛᱤᱱᱟᱹᱜ ᱫᱤᱱ, ᱡᱟᱦᱟᱸ ᱛᱤᱱᱟᱹᱜ ᱫᱷᱟᱹᱵᱤᱡ ᱜᱮ ᱱᱚᱣᱟ ᱚᱞ ᱪᱤᱠᱤ ᱵᱟᱵᱚᱱ ᱟᱯᱱᱟᱨᱟ, ᱟᱵᱚᱣᱟᱜ ᱡᱟᱦᱟᱸ ᱥᱟᱱᱛᱟᱞᱤ ᱯᱟᱹᱨᱥᱤ ᱢᱮᱱᱟᱜᱼᱟ ᱥᱮ ᱡᱟᱦᱟᱸ ᱥᱟᱱᱛᱟᱞᱤ ᱨᱚᱲ ᱢᱮᱱᱟᱜᱼᱟ, ᱚᱱᱟ ᱫᱚ ᱛᱤᱥ ᱨᱮᱦᱚᱸ ᱥᱟᱹᱦᱤ ᱥᱮ ᱵᱮᱥ ᱡᱟᱭᱜᱟ ᱨᱮᱫᱚ ᱵᱟᱭ ᱥᱮᱱ ᱫᱟᱲᱮᱭᱟᱜᱼᱟ᱾ ᱛᱚ ᱟᱵᱚ ᱜᱮᱵᱚᱱ ᱦᱤᱨᱠᱷᱟᱹᱣᱟᱜᱼᱟ, ᱟᱵᱚ ᱜᱮ ᱵᱟᱵᱚᱱ ᱟᱯᱱᱟᱨᱟ, ᱮᱱᱠᱷᱟᱱ ᱚᱠᱚᱭ ᱟᱯᱱᱟᱨᱟᱭ? ᱱᱚᱣᱟ ᱩᱭᱦᱟᱹᱨ ᱨᱮᱱᱟᱜ ᱠᱟᱛᱷᱟ ᱠᱟᱱᱟ᱾ ᱟᱹᱞᱤᱧ ᱞᱤᱧ ᱯᱟᱲᱦᱟᱣᱮᱱᱟ, ᱢᱮᱰᱤᱠᱮᱞ ᱨᱮ ᱦᱩᱭᱮᱱ ᱛᱟᱹᱞᱤᱧᱟ, ᱟᱫᱚᱞᱤᱧ ᱢᱮᱱᱟ, ᱱᱚᱣᱟ ᱫᱚ ᱤᱧᱟᱹᱜ ᱡᱟᱵᱟᱵ ᱮᱢ ᱨᱮᱱᱟᱜ ᱠᱟᱛᱷᱟ ᱫᱚ ᱵᱟᱝ ᱠᱟᱱᱟ᱾ ᱤᱭᱩᱱᱤᱵᱷᱟᱨᱥᱤᱴᱤ ᱠᱩᱞᱤᱭᱮᱢ ᱡᱮ ᱤᱧ ᱥᱟᱱᱛᱷᱟᱞᱤ ᱫᱚ ᱪᱮᱫ ᱠᱟᱱᱟ, ᱪᱮᱫᱟᱜ ᱤᱧ ᱦᱟᱛᱟᱣ ᱟᱠᱟᱫᱼᱟ, ᱟᱢ ᱚᱯᱚᱨᱪᱩᱱᱤᱴᱤᱢ ᱤᱢᱟᱹᱧ ᱠᱟᱱᱟ, ᱤᱧ ᱯᱟᱲᱦᱟᱣᱮᱫᱼᱟ᱾ ᱚᱱᱠᱟᱜᱮ ᱤᱧ ᱫᱩᱧ ᱢᱮᱱᱟ, ᱟᱢ ᱡᱩᱫᱤ ᱟᱢᱟᱜ ᱵᱷᱟᱥᱟᱛᱮ ᱟᱢ ᱵᱟᱢ ᱨᱚᱲᱟ, ᱚᱠᱚᱭᱮ ᱨᱚᱲᱟ? ᱱᱤᱛᱚᱜ ᱧᱮᱞ ᱠᱚᱵᱤᱱ, ᱢᱩᱥᱞᱟᱹ ᱠᱚ ᱟᱵᱚᱣᱟᱜ ᱵᱷᱟᱥᱟ ᱠᱚ ᱨᱚᱲᱮᱫᱼᱟ, ᱮᱴᱟᱜ ᱫᱤᱠᱩ ᱠᱚ ᱟᱵᱚᱣᱟᱜ ᱵᱷᱟᱥᱟ ᱯᱟᱲᱦᱟᱣ ᱠᱟᱛᱮ ᱞᱮᱠᱪᱟᱨᱟᱨ ᱠᱚ, ᱴᱤᱪᱟᱨ ᱠᱚ ᱛᱮᱭᱟᱨᱚᱜ ᱠᱟᱱᱟ, ᱟᱨ ᱟᱵᱚ ᱫᱚᱵᱚᱱ ᱱᱤᱡᱮᱨᱟᱜ ᱵᱷᱟᱥᱟ ᱵᱚᱱ ᱦᱤᱨᱠᱷᱟᱹᱣᱟᱜ ᱠᱟᱱᱟ᱾ ᱟᱹᱰᱤ ᱦᱟᱦᱟᱲᱟ ᱜᱮᱥᱮ? ᱟᱹᱞᱤᱧ ᱚᱞ ᱯᱟᱲᱦᱟᱣ ᱠᱟᱛᱮ ᱱᱤᱛᱚᱜ ᱱᱚᱰᱮ ᱞᱤᱧ ᱦᱮᱡ ᱮᱱᱟ, ᱢᱮᱱᱠᱷᱟᱱ ᱱᱤᱛᱚᱜ ᱦᱚᱸ ᱟᱹᱞᱤᱧᱟᱜ ᱵᱷᱟᱥᱟ ᱞᱟᱹᱜᱤᱫ ᱡᱟᱦᱟᱸ ᱫᱚᱨᱚᱫ ᱢᱮᱱᱟᱜᱼᱟ, ᱡᱟᱦᱟᱸᱭ ᱯᱮᱥᱮᱱᱴ ᱠᱚ ᱦᱤᱡᱩᱜ ᱠᱷᱟᱱ ᱢᱟᱲᱟᱝ ᱴᱟᱭᱴᱮᱞ ᱞᱤᱧ ᱧᱮᱞᱟ ᱟᱨ ᱟᱹᱞᱤᱧ ᱛᱮᱜᱮ ᱞᱤᱧ ᱮᱦᱚᱵᱟ ᱥᱟᱱᱛᱟᱲ ᱛᱮ ᱨᱚᱲ᱾ ᱟᱹᱰᱤ ᱰᱷᱮᱨ ᱱᱚᱝᱠᱟᱱ ᱯᱮᱥᱮᱱᱴ ᱦᱚᱸᱠᱚ ᱧᱟᱢᱚᱜᱼᱟ, ᱡᱟᱦᱟᱸᱭ ᱫᱚᱠᱚ ᱢᱮᱱᱟ, "ᱢᱩᱡᱷᱮ ᱥᱟᱱᱛᱷᱟᱞᱤ ᱱᱟᱦᱤ ᱟᱛᱟ ᱦᱟᱭ᱾" ᱮᱱᱠᱷᱟᱱ ᱪᱮᱫ ᱞᱮᱠᱟ ᱵᱩᱡᱷᱟᱹᱜᱼᱟ, ᱴᱷᱤᱠᱟᱹᱭ ᱵᱤᱱ᱾ ᱱᱤᱛᱚᱜ ᱟᱵᱚ ᱩᱯᱨᱩᱢ ᱞᱟᱹᱜᱤᱫ ᱵᱚᱱ ᱞᱟᱹᱲᱦᱟᱹᱭ ᱠᱟᱱᱟ, ᱡᱟᱦᱟᱸ ᱨᱮᱜᱮ, ᱚᱞ ᱳᱵᱷᱟᱨ ᱫᱟ ᱣᱟᱨᱞᱰ, ᱡᱮ ᱤᱧ ᱫᱩᱧ ᱪᱤᱞᱤ ᱠᱟᱱᱟ, ᱚᱠᱚᱭ ᱠᱟᱹᱱᱟᱹᱧ, ᱚᱠᱟ ᱠᱷᱚᱱᱤᱧ ᱦᱮᱡ ᱟᱠᱟᱱᱟ, ᱤᱧᱟᱹᱜ ᱦᱚᱨᱚᱜ ᱵᱟᱸᱫᱮ, ᱨᱚᱲ, ᱞᱟᱠᱪᱟᱨ, ᱮᱱᱮᱡ ᱥᱮᱨᱮᱧ, ᱱᱟᱜᱟᱢ ᱪᱮᱫ ᱠᱟᱱ ᱛᱤᱧᱟ, ᱱᱚᱣᱟ ᱞᱟᱹᱜᱤᱫ ᱱᱤᱛᱚᱜ ᱞᱟᱹᱲᱦᱟᱹᱭ ᱦᱩᱭᱩᱜ ᱠᱟᱱᱟ᱾ ᱟᱵᱚᱨᱮᱱ ᱡᱟᱦᱟᱸ ᱛᱤᱱᱟᱹᱜ ᱵᱤᱨ ᱵᱟᱱᱴᱟ ᱠᱚ ᱩᱛᱱᱟᱹᱣ ᱞᱟᱹᱠᱛᱤ ᱠᱟᱱᱟ᱾ ᱟᱨ ᱚᱱᱟ ᱟᱵᱚ ᱟᱹᱛᱩ ᱟᱹᱛᱩ ᱠᱚᱨᱮ ᱢᱟᱹᱡᱷᱤ ᱯᱟᱨᱜᱟᱱᱟ ᱫᱩᱲᱩᱵ ᱠᱟᱛᱮ ᱚᱱᱟ ᱜᱟᱞᱚᱪ ᱞᱟᱹᱠᱛᱤᱜ ᱠᱟᱱᱟ᱾ ᱟᱵᱚ ᱱᱤᱛᱚᱜ ᱵᱚᱱ ᱢᱮᱱᱮᱜᱼᱟ, ᱟᱵᱚᱣᱟᱜ ᱫᱤᱥᱚᱢ ᱡᱷᱟᱲᱠᱷᱚᱸᱰ ᱫᱤᱥᱚᱢ ᱯᱷᱤᱯᱛᱷ ᱥᱤᱰᱩᱞ ᱠᱟᱱᱟ, ᱯᱟᱸᱪᱣᱤ ᱚᱱᱩᱥᱩᱪᱤ᱾ ᱵᱟᱲᱟᱭᱟᱯᱮ ᱡᱚᱛᱚ ᱦᱚᱲ ᱯᱟᱸᱪᱣᱤ ᱚᱱᱩᱥᱩᱪᱤ ᱪᱮᱫ ᱠᱟᱱᱟ? ᱥᱚᱝᱵᱤᱫᱷᱟᱱ ᱨᱮ ᱚᱱᱟ ᱚᱞ ᱟᱠᱟᱱᱟ᱾ ᱢᱮᱱᱠᱷᱟᱱ ᱱᱚᱣᱟ ᱨᱮᱱᱟᱜ ᱪᱮᱫ ᱦᱚᱠ ᱥᱮ ᱟᱹᱭᱫᱟᱹᱨᱤ ᱢᱮᱱᱟᱜᱼᱟ, ᱛᱤᱱᱟᱹᱜ ᱦᱚᱲ ᱵᱚᱱ ᱵᱟᱲᱟᱭᱟ? ᱱᱤᱛᱚᱜ ᱦᱟᱞ ᱨᱮᱜᱮ ᱟᱵᱚᱭᱤᱡ ᱨᱟᱡᱽᱯᱟᱞ ᱢᱮᱱ ᱠᱮᱜᱼᱟᱭ ᱡᱮ ᱡᱷᱟᱲᱠᱷᱚᱸᱰ ᱨᱮ ᱯᱮᱥᱟ ᱠᱟᱹᱱᱩᱱ ᱪᱮᱫᱟᱜ ᱵᱟᱝ ᱞᱟᱹᱜᱩ ᱟᱠᱟᱱᱟ? ᱮᱴᱟᱜ ᱡᱟᱭᱜᱟ ᱨᱮ ᱞᱟᱹᱜᱩ ᱟᱠᱟᱱᱟ᱾ ᱚᱠᱚᱭᱮ ᱞᱟᱹᱜᱩᱭᱟ? ᱚᱠᱚᱭᱮ ᱞᱟᱹᱜᱩᱭᱟ? ᱢᱮᱱᱟᱵᱚᱱ ᱟᱵᱚᱣᱟᱜ ᱫᱤᱥᱚᱢ, ᱟᱵᱚᱣᱟᱜ ᱨᱟᱡᱽ, ᱩᱠᱩᱨᱤᱡ ᱮᱱᱠᱷᱟᱱ ᱦᱟᱹᱠᱩ ᱦᱟᱹᱠᱩ ᱨᱚᱴᱮ, ᱢᱤᱫᱴᱟᱝ ᱠᱟᱛᱷᱟ ᱯᱮ ᱟᱸᱡᱚᱢ ᱠᱟᱜᱼᱟ ᱵᱟᱹᱵᱩ ᱠᱚ? ᱦᱟᱹᱠᱩ ᱦᱟᱹᱠᱩ ᱨᱚᱴᱮ, ᱱᱚᱣᱟ ᱠᱚ ᱢᱮᱱᱟ᱾ ᱚᱱᱟᱛᱮ ᱛᱮᱦᱮᱧ ᱚᱱᱚᱞᱤᱭᱟᱹ ᱠᱚᱣᱟᱜ ᱱᱚᱣᱟ ᱠᱚᱱᱯᱷᱟᱨᱮᱱᱥ ᱠᱟᱱᱟ᱾ ᱢᱮᱱᱠᱷᱟᱱ ᱚᱱᱟ ᱥᱟᱞᱟᱜ ᱟᱵᱚ ᱡᱚᱛᱚ ᱡᱤᱱᱤᱥ ᱩᱭᱦᱟᱹᱨ ᱟᱵᱚᱱᱟ, ᱡᱚᱛᱚ ᱡᱤᱱᱤᱥ ᱛᱮ ᱩᱭᱦᱟᱹᱨ ᱠᱟᱛᱮᱱ ᱜᱮᱵᱚᱱ ᱞᱟᱦᱟ ᱫᱟᱲᱮᱭᱟᱜᱼᱟ᱾ ᱚᱞ ᱠᱚᱫᱚ ᱚᱞ ᱨᱮᱠᱚ ᱫᱷᱩᱲᱟᱹᱜ ᱢᱟ, ᱨᱟᱡᱽᱱᱤᱛᱤ ᱠᱚᱫᱚ ᱨᱟᱡᱽᱱᱤᱛᱤ ᱨᱮᱠᱚ ᱫᱷᱩᱲᱟᱹᱜ ᱢᱟ, ᱢᱮᱱᱠᱷᱟᱱ ᱱᱚᱣᱟ ᱟᱞᱚ ᱠᱚ ᱦᱤᱲᱤᱧ ᱢᱟ ᱡᱮ ᱟᱞᱮ ᱥᱟᱶᱛᱟ ᱨᱤᱱ ᱟᱹᱜᱩᱣᱟᱹᱱ ᱠᱟᱱᱟᱞᱮ, ᱥᱟᱶᱛᱟ ᱞᱟᱦᱟ ᱨᱤᱱ ᱠᱟᱹᱢᱤ ᱠᱚ ᱠᱟᱱᱟᱞᱮ᱾ ᱟᱨ ᱥᱟᱶᱛᱟ ᱡᱟᱵ ᱛᱟᱠ ᱵᱟᱝ ᱞᱟᱦᱟᱜᱼᱟ, ᱵᱷᱟᱞᱮ ᱤᱧ ᱰᱚᱠᱴᱚᱨ ᱠᱟᱹᱱᱟᱹᱧ, ᱥᱟᱶᱛᱟ ᱞᱟᱹᱜᱤᱫ ᱤᱧ ᱩᱭᱦᱟᱹᱨ ᱢᱟ᱾ ᱱᱤᱭᱟᱹ ᱢᱟᱲᱟᱝ ᱢᱤᱫᱴᱟᱝ ᱜᱚᱢᱠᱮᱭ ᱞᱟᱹᱭ ᱠᱮᱜᱼᱟ, ᱡᱟᱦᱟᱸ ᱨᱮᱜᱮᱢ ᱥᱮᱴᱮᱨ ᱟᱠᱟᱱ, ᱟᱢᱟᱜ ᱨᱮᱦᱮᱫ ᱟᱞᱚᱢ ᱦᱤᱲᱤᱧᱟ᱾ ᱡᱟᱦᱟᱸ ᱛᱤᱱᱟᱹᱜ ᱜᱮᱢ ᱪᱟᱞᱟᱜᱼᱟ ᱵᱟᱹᱵᱩ, ᱡᱩᱫᱤ ᱟᱢᱟᱜ ᱧᱩᱛᱩᱢ ᱥᱟᱞᱟᱜ ᱯᱟᱹᱨᱤᱥ ᱢᱮᱱᱟᱜᱼᱟ, ᱮᱱᱠᱷᱟᱱ ᱫᱚ ᱟᱢᱟᱜ ᱩᱯᱨᱩᱢ ᱢᱮᱱᱟᱜᱼᱟ᱾ ᱡᱩᱫᱤ ᱩᱯᱨᱩᱢ ᱢᱮᱱᱟᱜ ᱛᱟᱢᱟ, ᱮᱱᱠᱷᱟᱱ ᱫᱚ ᱟᱢᱟᱜ ᱨᱚᱲ ᱢᱮᱱᱟᱜ ᱛᱟᱢᱟ, ᱡᱮᱢᱚᱱ ᱜᱩᱨᱩ ᱜᱚᱢᱠᱮ ᱞᱟᱹᱭ ᱟᱠᱟᱫᱼᱟ, ᱨᱚᱲ ᱢᱮᱱᱟᱜ ᱛᱟᱢᱟ, ᱮᱱᱠᱷᱟᱱ ᱚᱞ ᱦᱚᱸ ᱢᱮᱱᱟᱜ ᱛᱟᱢᱟ, ᱚᱞ ᱢᱮᱱᱟᱜ ᱛᱟᱢᱟ, ᱫᱷᱚᱨᱚᱢ ᱦᱚᱸ ᱢᱮᱱᱟᱜ ᱛᱟᱢᱟ, ᱡᱟᱹᱛᱤ ᱦᱚᱸ ᱢᱮᱱᱟᱜ ᱛᱟᱢᱟ, ᱡᱚᱛᱚᱣᱟᱜ ᱢᱮᱱᱟᱜ ᱛᱟᱢᱟ᱾ ᱡᱩᱫᱤ ᱱᱚᱣᱟ ᱠᱚ ᱡᱩᱫᱤᱢ ᱟᱫᱚᱜ ᱟᱢ, ᱜᱩᱨᱩ ᱜᱚᱢᱠᱮ ᱢᱮᱱ ᱟᱠᱟᱫᱼᱟᱭ᱾ ᱚᱱᱟᱛᱤᱧ ᱢᱮᱱᱟ, ᱟᱵᱚᱨᱮᱱ ᱛᱤᱨᱞᱟᱹ ᱦᱚᱯᱚᱱ ᱠᱚ, ᱟᱵᱚᱨᱮᱱ ᱯᱟᱹᱴᱷᱩᱣᱟᱹ ᱜᱤᱫᱽᱨᱟᱹ ᱠᱚ, ᱡᱟᱦᱟᱸ ᱛᱤᱱᱟᱹᱜ ᱜᱮ ᱤᱝᱞᱤᱥ ᱯᱟᱲᱦᱟᱜ ᱯᱮ, ᱥᱟᱱᱛᱟᱲ ᱨᱚᱲ ᱫᱚ ᱟᱞᱚᱯᱮ ᱦᱤᱲᱤᱧᱟ᱾ ᱡᱟᱦᱟᱸ ᱛᱤᱱᱟᱹᱜ ᱜᱮ ᱥᱮᱬᱟ ᱦᱚᱲ ᱛᱮᱭᱟᱨᱚᱜ ᱯᱮ, ᱱᱤᱡᱮᱨᱟᱜ ᱦᱚᱨᱚᱜ ᱵᱟᱸᱫᱮ ᱟᱞᱚᱯᱮ ᱦᱤᱲᱤᱧᱟ᱾ ᱡᱟᱦᱟᱸ ᱛᱤᱱᱟᱹᱜ ᱜᱮ ᱴᱟᱠᱟ ᱯᱩᱭᱥᱟᱹ ᱯᱮ ᱠᱟᱢᱟᱣᱟ, ᱞᱟᱜᱽᱬᱮ ᱮᱱᱮᱡ ᱛᱤᱨᱮ ᱥᱟᱵ ᱟᱞᱚᱯᱮ ᱦᱤᱲᱤᱧᱟ᱾ ᱵᱟᱯᱞᱟ ᱵᱤᱦᱟ ᱟᱵᱚᱛᱮ ᱟᱵᱚ ᱞᱮᱠᱟ ᱡᱟᱦᱟᱸ ᱞᱮᱠᱟ ᱵᱚᱱ ᱵᱟᱯᱞᱟ ᱵᱤᱦᱟᱜᱼᱟ, ᱚᱱᱠᱟ ᱟᱞᱚᱯᱮ ᱦᱤᱲᱤᱧᱟ᱾ ᱱᱤᱡᱮᱨᱟᱜ ᱩᱯᱨᱩᱢ ᱛᱟᱦᱮᱱ ᱠᱷᱟᱱ ᱟᱵᱚ ᱦᱚᱸ ᱡᱤᱣᱤᱫ ᱵᱚᱱ ᱛᱟᱦᱮᱱᱟ᱾ ᱩᱱᱟᱹᱜ ᱡᱩᱜᱽ ᱡᱩᱜᱽ ᱠᱷᱚᱱ ᱟᱵᱚᱨᱤᱱ ᱦᱟᱯᱲᱟᱢ ᱠᱚ ᱱᱚᱣᱟ ᱩᱯᱨᱩᱢ ᱠᱚ ᱫᱚᱦᱚ ᱟᱠᱟᱫᱼᱟ᱾ ᱱᱤᱛᱚᱜ ᱟᱵᱚ ᱠᱟᱹᱡ ᱫᱷᱟᱨᱟ ᱥᱮᱬᱟ ᱦᱚᱲ ᱵᱚᱱ ᱛᱮᱭᱟᱨᱮᱱ ᱠᱷᱟᱱ ᱩᱯᱨᱩᱢ ᱵᱚᱱ ᱦᱤᱲᱤᱧ ᱠᱮᱜᱼᱟ᱾ ᱚᱱᱟᱛᱮ ᱵᱮᱥᱤ ᱵᱟᱹᱞᱤᱧ ᱞᱟᱹᱭᱟ᱾ ᱟᱵᱚᱣᱟᱜ ᱥᱚᱢᱟᱡᱽ ᱨᱮ ᱟᱹᱰᱤ ᱜᱚᱴᱟᱝ ᱵᱮᱥ ᱡᱤᱱᱤᱥ ᱢᱮᱱᱟᱜᱼᱟ, ᱚᱱᱟ ᱠᱚ ᱯᱟᱥᱱᱟᱣ ᱞᱟᱹᱠᱛᱤᱜ ᱠᱟᱱᱟ᱾ ᱟᱨ ᱡᱟᱦᱟᱸ ᱠᱚ ᱵᱟᱹᱲᱤᱡ ᱡᱤᱱᱤᱥ ᱢᱮᱱᱟᱜᱼᱟ, ᱟᱵᱚ ᱥᱟᱱᱛᱟᱲ ᱦᱚᱲ ᱫᱚ ᱚᱱᱟ ᱜᱮᱵᱚᱱ ᱦᱟᱭᱞᱟᱭᱤᱴᱟ, ᱢᱟᱨᱠᱟᱨ ᱛᱮᱵᱚᱱ ᱱᱚᱝᱠᱟᱭᱟ ᱡᱮ ᱟᱵᱚ ᱥᱟᱱᱛᱟᱲ ᱨᱮᱫᱚ ᱱᱚᱣᱟ ᱠᱷᱟᱨᱟᱯᱟ, ᱦᱟᱺᱰᱤ ᱠᱷᱟᱨᱟᱯᱟ, ᱦᱟᱱᱟ ᱠᱷᱟᱨᱟᱯᱟ, ᱦᱟᱱᱟ ᱱᱟᱣᱟ ᱠᱷᱟᱨᱟᱯᱟ, ᱟᱹᱛᱩ ᱢᱟᱹᱡᱷᱤ ᱠᱚ ᱠᱷᱟᱨᱟᱯᱟ, ᱡᱚᱛᱚ ᱠᱷᱟᱨᱟᱯ ᱜᱮᱭᱟ ᱢᱮᱱᱟᱵᱚᱱ᱾ ᱮ ᱵᱟᱹᱵᱩ, ᱟᱢ ᱦᱚᱸ ᱚᱱᱟ ᱥᱟᱱᱛᱟᱲ ᱥᱟᱶᱛᱟ ᱨᱤᱱᱤᱡ ᱦᱚᱲ ᱠᱟᱱ ᱜᱮᱭᱟᱢ᱾ ᱡᱩᱫᱤ ᱠᱷᱟᱨᱟᱯᱟ, ᱦᱩᱲᱩ ᱯᱮ ᱧᱮᱞ ᱟᱠᱟᱫᱼᱟ, ᱦᱩᱲᱩ ᱨᱮ ᱯᱮᱴᱮᱡ ᱠᱚ ᱛᱟᱦᱮᱱᱟ, ᱯᱮᱴᱮᱡ ᱫᱚᱵᱚᱱ ᱥᱟᱞᱟᱭᱟ ᱥᱮ ᱵᱟᱝ? ᱪᱟᱣᱞᱮ ᱨᱮ ᱠᱟᱹᱡ ᱠᱟᱹᱡ ᱦᱩᱲᱩ ᱨᱮᱱᱟᱜ ᱠᱚ ᱛᱟᱦᱮᱱᱟ, ᱥᱟᱞᱟᱭᱟᱵᱚᱱ ᱥᱮ ᱵᱟᱝᱟ? ᱚᱱᱠᱟ ᱜᱮ ᱥᱟᱞᱟ ᱞᱟᱹᱠᱛᱤᱜ ᱠᱟᱱᱟ᱾ ᱟᱵᱚᱨᱮᱱ ᱜᱟᱹᱠᱷᱩᱲᱤᱭᱟᱹ ᱠᱚ, ᱥᱟᱶᱛᱟ ᱫᱚᱨᱚᱫᱤᱭᱟᱹ ᱠᱚ, ᱫᱷᱚᱨᱚᱢ ᱫᱚᱨᱚᱫᱤᱭᱟᱹ ᱠᱚ, ᱟᱹᱞᱤᱧ ᱞᱤᱧ ᱢᱮᱱᱟ, ᱡᱟᱦᱟᱸ ᱛᱤᱱᱟᱹᱜ ᱨᱟᱭᱴᱟᱨᱥ ᱠᱚ ᱢᱮᱱᱟᱜ ᱠᱚᱣᱟ, ᱡᱟᱦᱟᱸ ᱛᱤᱱᱟᱹᱜ ᱜᱮ, ᱡᱮᱢᱚᱱ ᱟᱵᱚᱨᱮᱱ ᱢᱟᱹᱡᱷᱤ ᱥᱟᱹᱫᱷᱩ ᱨᱟᱢᱪᱟᱸᱫᱽ ᱴᱩᱰᱩᱭ ᱚᱞ ᱟᱠᱟᱫᱟ, ᱚᱱᱠᱟ ᱜᱮ ᱱᱤᱛᱚᱜ ᱦᱚᱸ ᱟᱹᱛᱩ ᱫᱤᱥᱚᱢ ᱨᱮ ᱪᱟᱞᱟᱜ ᱵᱤᱱ, ᱵᱷᱟᱸᱰᱟᱱᱚᱜ ᱠᱟᱱᱟ ᱵᱚᱱ, ᱪᱮᱫ ᱞᱮᱠᱟ ᱵᱷᱟᱸᱰᱟᱱᱚᱜᱼᱟ ᱵᱚᱱ ᱵᱟᱲᱟᱭ ᱵᱟᱠᱚ ᱵᱟᱲᱟᱭᱟ᱾ ᱱᱟᱣᱟ ᱜᱤᱫᱽᱨᱟᱹ ᱠᱚ ᱚᱠᱚᱭ ᱪᱮᱫ ᱵᱚᱱ ᱵᱚᱸᱜᱟᱭᱟ, ᱱᱤᱭᱟᱹ ᱯᱚᱨᱮ ᱪᱮᱫ ᱵᱚᱱ ᱪᱮᱠᱟᱭᱟ, ᱵᱟᱲᱟᱭ ᱜᱮ ᱵᱟᱝᱟ᱾ ᱵᱟᱯᱞᱟᱜ ᱟᱵᱚᱱ, ᱪᱮᱫ ᱞᱟᱹᱠᱛᱤ, ᱪᱮᱫ ᱫᱚᱨᱠᱟᱨᱚᱜᱼᱟ, ᱪᱮᱫ ᱦᱚᱸ ᱵᱟᱹᱱᱩᱜᱼᱟ᱾ ᱚᱞ ᱛᱚᱞ ᱫᱚᱨᱠᱟᱨᱚᱜ ᱠᱟᱱᱟ ᱱᱤᱛᱚᱜ ᱫᱚ᱾ ᱡᱚᱛᱚ ᱡᱤᱱᱤᱥ ᱜᱮ ᱡᱩᱫᱤ ᱠᱤᱛᱟᱹᱵ ᱛᱟᱦᱮᱱᱟ ᱡᱮ ᱵᱟᱯᱞᱟ, ᱪᱮᱫ ᱵᱟᱯᱞᱟᱜ ᱠᱟᱱᱟ ᱵᱚᱱ, ᱫᱮ ᱱᱚᱣᱟ ᱫᱚᱵᱚᱱ ᱵᱟᱯᱞᱟᱜ ᱠᱟᱱᱟ ᱱᱟᱦᱟᱜ ᱫᱩᱣᱟᱹᱨ ᱤᱛᱩᱫ ᱥᱤᱸᱫᱩᱨ᱾ ᱪᱮᱫ ᱞᱮᱠᱟ ᱦᱩᱭᱩᱜᱼᱟ ᱫᱩᱣᱟᱹᱨ ᱤᱛᱩᱫ ᱥᱤᱸᱫᱩᱨ? ᱡᱚᱛᱚ ᱨᱮᱱᱟᱜ ᱚᱞ ᱞᱟᱹᱠᱛᱤᱜ ᱠᱟᱱᱟ᱾ ᱮᱛᱚᱦᱚᱵ ᱠᱷᱚᱱ ᱥᱟᱨ ᱥᱟᱹᱜᱩᱱ ᱠᱷᱚᱱ ᱮᱦᱚᱵ ᱠᱟᱛᱮ ᱮᱠᱫᱚᱢ ᱞᱟᱥᱴ ᱵᱟᱞᱟ ᱧᱮᱯᱮᱞ ᱠᱷᱚᱱ ᱡᱟᱝ ᱯᱟᱸᱡᱟ ᱠᱷᱚᱱ ᱡᱚᱛᱚ ᱡᱤᱱᱤᱥ ᱮᱠᱫᱚᱢ ᱚᱞ ᱞᱟᱹᱠᱛᱤᱜ ᱠᱟᱱᱟ ᱥᱮ ᱵᱟᱝᱟ? ᱚᱞ ᱞᱟᱹᱠᱛᱤᱜ ᱠᱟᱱᱟ ᱥᱮ ᱵᱟᱝᱟ? ᱮᱠᱫᱚᱢ ᱚᱞ ᱛᱚᱞ ᱞᱟᱹᱠᱛᱤᱜ ᱠᱟᱱᱟ᱾ ᱛᱚᱵᱮ ᱟᱱᱟᱝ ᱡᱟᱦᱟᱸ ᱨᱮᱜᱮ ᱛᱮᱦᱮᱧ ᱱᱚᱰᱮ ᱠᱷᱚᱱ ᱥᱟᱱᱛᱟᱞ ᱯᱟᱨᱜᱟᱱᱟ ᱨᱮᱵᱚᱱ ᱵᱟᱯᱞᱟᱜ ᱠᱟᱱᱟ, ᱛᱮᱦᱮᱧ ᱱᱚᱰᱮ ᱠᱷᱚᱱ ᱟᱞᱮ ᱥᱮᱫ ᱵᱚᱱ ᱵᱟᱯᱞᱟᱜ ᱠᱟᱱᱟ, ᱩᱲᱤᱥᱥᱟ ᱵᱚᱱ ᱵᱟᱯᱞᱟᱜ ᱠᱟᱱᱟ, ᱟᱞᱮ ᱫᱚ ᱱᱚᱝᱠᱟ, ᱟᱯᱮ ᱫᱚ ᱡᱟᱦᱟᱸ ᱞᱮᱠᱟ ᱵᱟᱞᱮ ᱵᱟᱲᱟᱭᱟ, ᱫᱮᱢ ᱱᱮᱭᱟᱣᱮᱱ, ᱛᱟᱯᱟᱢᱮᱱ, ᱫᱮᱢ ᱜᱟᱲᱵᱟᱲᱮᱱ, ᱱᱚᱣᱟ ᱠᱚ ᱞᱟᱹᱠᱛᱤ ᱠᱟᱱᱟ᱾ ᱱᱚᱣᱟ ᱠᱚᱫᱚ ᱢᱮᱱᱟᱜ ᱠᱚ ᱨᱩᱴ ᱞᱮᱵᱮᱞ ᱨᱮ ᱟᱵᱚᱣᱟᱜ ᱥᱟᱶᱛᱟ ᱥᱩᱫᱷᱟᱹᱨ, ᱵᱟᱯᱞᱟ ᱵᱤᱦᱟ ᱠᱷᱚᱱ, ᱜᱩᱡᱩᱜ ᱵᱩᱨᱩᱜ ᱠᱷᱚᱱ, ᱡᱚᱛᱚ ᱡᱤᱱᱤᱥ ᱨᱮᱜᱮ ᱚᱞ ᱛᱚᱞ ᱞᱟᱹᱠᱛᱤᱜ ᱠᱟᱱᱟ᱾ ᱵᱷᱟᱞᱮ ᱢᱮᱱᱟᱵᱚᱱ ᱟᱵᱚ ᱫᱚ ᱵᱟᱠᱷᱮᱬ ᱫᱚ ᱵᱟᱵᱚᱱ ᱚᱞᱟ, ᱴᱷᱤᱠ ᱜᱮᱭᱟ᱾ ᱟᱵᱚᱨᱮᱱ ᱡᱟᱦᱟᱸᱭ ᱦᱟᱯᱲᱟᱢ ᱠᱚ ᱢᱮᱱᱟᱜ ᱠᱚᱣᱟ, ᱵᱷᱤᱛᱟᱹᱨ ᱫᱩᱣᱟᱹᱨ ᱨᱮ ᱡᱟᱦᱟᱸᱭ ᱠᱚ ᱦᱟᱲᱟᱢ ᱠᱚ ᱢᱮᱱᱟᱜ ᱠᱚᱣᱟ, ᱞᱩᱛᱩᱨ ᱨᱮᱠᱚ ᱞᱟᱹᱭ ᱟᱵᱚᱱᱟ, ᱢᱮᱱᱟ ᱠᱚ, "ᱵᱟᱹᱵᱩ, ᱜᱩᱡᱩᱜ ᱢᱟᱲᱟᱝ ᱞᱩᱛᱩᱨ ᱨᱮ ᱦᱟᱸᱜ ᱤᱧ ᱞᱟᱹᱭ ᱟᱢᱟ ᱵᱟᱠᱷᱮᱬ ᱫᱚ, ᱚᱠᱟ ᱞᱮᱵᱚᱱ ᱵᱟᱠᱷᱮᱬᱟ, ᱚᱠᱚᱭ ᱵᱚᱱ ᱵᱟᱯᱞᱟ, ᱚᱠᱚᱭ ᱵᱚᱱ ᱤᱭᱟᱹ ᱠᱚᱣᱟ, ᱦᱟᱺᱰᱤ ᱠᱚ ᱫᱩᱞ ᱟᱠᱚᱣᱟ, ᱪᱤᱠᱟ ᱠᱚᱣᱟ ᱵᱚᱱ, ᱞᱩᱛᱩᱨ ᱨᱮ ᱱᱟᱦᱟᱜ ᱜᱩᱡᱩᱜ ᱢᱟᱲᱟᱝ ᱤᱧ ᱞᱟᱹᱭ ᱟᱢᱟ᱾" ᱦᱮᱸ, ᱟᱫᱚ ᱛᱤᱥ ᱪᱚᱭ ᱜᱚᱡ ᱮᱱᱟ ᱩᱱᱤ ᱫᱚ, ᱞᱟᱹᱭ ᱦᱚᱸ ᱵᱟᱭ ᱞᱟᱹᱭ ᱟᱹᱫᱤᱧᱟ᱾ ᱮᱱᱠᱷᱟᱱ ᱫᱚ ᱪᱮᱫ ᱮᱢ ᱤᱭᱟᱹᱭᱟ, ᱚᱠᱚᱭ ᱦᱟᱯᱲᱟᱢ ᱠᱚᱢ, ᱡᱟᱦᱟᱸᱭ ᱜᱮ ᱜᱩᱞ ᱟᱠᱚ, ᱡᱟᱦᱟᱸᱭ ᱜᱚᱸᱥᱟᱭ ᱢᱟᱨᱟᱝ ᱵᱩᱨᱩ, ᱢᱟ ᱛᱚᱵᱮ ᱮᱢᱟᱢ ᱠᱟᱱᱟᱞᱮ, ᱵᱮᱥ ᱜᱮ, ᱵᱮᱥ ᱛᱟᱦᱮᱱ ᱢᱟ, ᱦᱟᱱᱟ ᱱᱚᱣᱟ ᱵᱟᱞᱮ ᱨᱩᱣᱟᱹᱲ᱾ ᱟᱫᱚ ᱱᱚᱜᱼᱚ ᱱᱟ ᱡᱤᱱᱤᱥ ᱠᱚ ᱢᱮᱱᱟᱜᱼᱟ ᱠᱤᱪᱷᱩ ᱠᱤᱪᱷᱩ, ᱚᱱᱟᱛᱮ ᱟᱵᱚᱣᱟᱜ ᱞᱟᱦᱟᱱᱛᱤ ᱵᱟᱝ ᱦᱩᱭᱩᱜ ᱠᱟᱱᱟ, ᱟᱵᱚᱣᱟᱜ ᱡᱤᱱᱤᱥ ᱚᱱ ᱨᱮᱠᱚᱨᱰ ᱵᱟᱹᱱᱩᱜᱼᱟ᱾ ᱚᱱᱟᱜᱮ ᱟᱹᱞᱤᱧ ᱨᱟᱭᱴᱟᱨᱥ ᱠᱚᱞᱤᱧ ᱟᱨᱫᱟᱥ ᱠᱚᱣᱟ, ᱱᱮᱦᱚᱨ ᱠᱚᱣᱟ, ᱱᱤᱛᱚᱜ ᱟᱵᱚᱨᱮᱱ ᱛᱤᱨᱞᱟᱹ ᱦᱚᱯᱚᱱ ᱠᱚᱠᱚ ᱯᱟᱲᱦᱟᱜ ᱠᱟᱱᱟ, ᱱᱩᱠᱩ ᱵᱟᱠᱚ ᱵᱟᱲᱟᱭᱟ᱾ ᱢᱮᱱᱠᱷᱟᱱ ᱡᱩᱫᱤ ᱚᱞ ᱛᱚᱞ ᱛᱟᱦᱮᱱᱟ ᱡᱮ ᱪᱮᱫ ᱞᱮᱠᱟ ᱵᱟᱯᱞᱟ ᱨᱮᱱᱟᱜ ᱵᱤᱫᱷᱤ ᱢᱮᱱᱟᱜᱼᱟ, ᱵᱤᱫᱷᱟᱱ ᱢᱮᱱᱟᱜᱼᱟ, ᱜᱩᱡᱩᱜ ᱵᱩᱨᱩᱜ ᱨᱮ ᱪᱮᱫ ᱞᱮᱠᱟᱨᱮ ᱟᱵᱚ ᱵᱚᱱ ᱥᱟᱯᱷᱟᱜᱼᱟ, ᱥᱩᱛᱨᱟᱹᱜᱼᱟ, ᱚᱱᱟ ᱠᱚ ᱡᱤᱱᱤᱥ ᱚᱞ ᱞᱟᱹᱠᱛᱤᱜ ᱠᱟᱱᱟ᱾ ᱠᱟᱹᱡ ᱠᱟᱹᱡ ᱡᱤᱱᱤᱥ ᱠᱟᱱᱟ, ᱢᱮᱱᱠᱷᱟᱱ ᱱᱚᱣᱟ ᱫᱚ ᱢᱤᱫᱴᱟᱝ ᱯᱷᱟᱱᱰᱟᱢᱮᱱᱴᱟᱞ ᱟᱵᱚᱣᱟᱜ ᱨᱩᱞᱥ ᱠᱟᱱᱟ ᱥᱮ ᱯᱷᱟᱱᱰᱟᱢᱮᱱᱴᱟᱞ ᱢᱤᱫᱴᱟᱝ ᱡᱤᱱᱤᱥ ᱠᱟᱱᱟ, ᱡᱟᱦᱟᱸ ᱵᱟᱲᱟᱭ ᱞᱟᱹᱠᱛᱤ ᱠᱟᱱᱟ᱾ ᱡᱟᱦᱟᱸ ᱛᱤᱱᱟᱹᱜ ᱟᱹᱞᱤᱧ ᱞᱤᱧ ᱩᱭᱦᱟᱹᱨᱟ, ᱡᱟᱦᱟᱸ ᱛᱤᱱᱟᱹᱜ ᱟᱹᱞᱤᱧ ᱞᱤᱧ ᱩᱭᱦᱟᱹᱨᱟ ᱡᱮ ᱦᱩᱭ ᱫᱟᱲᱮᱭᱟᱜᱼᱟ ᱟᱯᱮ ᱫᱚ ᱜᱟᱹᱠᱷᱩᱲ ᱠᱟᱱᱟ ᱯᱮ, ᱢᱮᱱᱠᱷᱟᱱ ᱟᱹᱞᱤᱧ ᱦᱚᱸ ᱟᱹᱛᱩ ᱫᱤᱥᱚᱢ ᱨᱮᱞᱤᱧ ᱛᱟᱦᱮᱸ ᱠᱟᱱᱟ, ᱠᱤᱪᱷᱩ ᱜᱟᱱ ᱞᱤᱧ ᱵᱟᱲᱟᱭᱟ᱾ ᱟᱨ ᱢᱤᱫᱴᱟᱝ ᱟᱵᱚᱨᱮᱱ ᱛᱤᱨᱞᱟᱹ